ᱥᱟᱱᱟᱢ ᱠᱚᱜᱮ ᱡᱚᱦᱟᱨ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱤᱧ ᱱᱤᱛᱚᱜ ᱢᱤᱱᱟᱹᱧᱟ ᱱᱚᱣᱟ ᱫᱷᱟᱞᱵᱷᱩᱢᱜᱚᱲ ᱪᱟᱛᱷᱟᱞ ᱨᱮ, ᱡᱟᱦᱟᱸ ᱨᱮ ᱱᱟᱦᱟᱜ ᱱᱚᱰᱮ ᱵᱚᱸᱜᱟ ᱵᱩᱨᱩ ᱠᱟᱛᱮ ᱱᱟᱦᱟᱜ ᱪᱟᱛᱷᱟᱞ ᱯᱟᱛᱟ ᱡᱟᱦᱟᱸ ᱦᱩᱭᱩᱜ ᱫᱚ, ᱫᱷᱟᱞᱵᱷᱩᱢᱜᱚᱲ ᱪᱟᱛᱷᱟᱞ ᱯᱟᱛᱟ, ᱚᱱᱟ ᱫᱚ ᱱᱚᱰᱮ ᱱᱟᱦᱟᱜ ᱵᱚᱸᱜᱟ ᱵᱩᱨᱩ ᱠᱟᱛᱮ ᱱᱟᱦᱟᱜ ᱪᱟᱛᱷᱟᱞ ᱯᱟᱛᱟ ᱦᱩᱭᱩᱜᱼᱟ᱾ ᱛᱚ ᱤᱧ ᱱᱚᱰᱮᱧ ᱦᱮᱡ ᱟᱠᱟᱱᱟ, ᱨᱚᱢᱮᱥᱮ ᱯᱷᱳᱱ ᱠᱮᱜᱼᱟ, ᱟᱫᱚᱭ ᱞᱟᱹᱭ ᱠᱮᱜᱼᱟ ᱡᱮ ᱫᱟᱫᱟ ᱥᱩᱴᱤᱝ ᱨᱮ ᱢᱮᱱᱟᱜ ᱞᱮᱭᱟ, ᱟᱫᱚ ᱛᱚᱵᱮ ᱱᱚᱛᱮ ᱦᱮᱡ ᱦᱤᱡᱩᱜ ᱢᱮ᱾ ᱟᱫᱚ ᱨᱚᱢᱮᱥ ᱜᱮ ᱪᱟᱞᱟᱣ ᱮᱱᱟᱭ ᱫᱷᱟᱞᱵᱷᱩᱢᱜᱚᱲ, ᱟᱫᱚ ᱚᱸᱰᱮ ᱠᱷᱚᱱᱟᱜ ᱨᱤᱥᱤᱵᱷ ᱟᱹᱜᱩ ᱠᱤᱫᱤᱧᱟ᱾ ᱟᱫᱚ ᱱᱟᱦᱟᱜ ᱱᱚᱰᱮ ᱟᱫᱚᱧ ᱧᱮᱞ ᱠᱮᱜᱼᱟ, ᱟᱫᱚ ᱱᱚᱰᱮ ᱢᱟ ᱯᱟᱛᱟ ᱧᱮᱞ ᱢᱤᱫ ᱫᱷᱟᱣ ᱤᱧ ᱦᱮᱡ ᱞᱮᱱᱟ ᱱᱟᱦᱟᱜ ᱪᱟᱛᱷᱟᱞ ᱯᱟᱛᱟ ᱨᱮ᱾ ᱟᱫᱚ ᱱᱚᱰᱮ ᱜᱮ ᱱᱟᱦᱟᱜ ᱥᱩᱴᱤᱝ ᱪᱟᱹᱞᱩ ᱟᱠᱟᱱᱟ᱾ ᱟᱫᱚ ᱡᱟᱠ, ᱢᱚᱴᱟᱢᱩᱴᱤ ᱡᱟᱦᱟᱸ ᱨᱮᱱᱟᱜ ᱵᱚᱸᱜᱟ ᱦᱩᱭᱩᱜᱼᱟ, ᱱᱚᱰᱮ ᱠᱷᱚᱱᱟᱜ ᱱᱟᱦᱟᱜ ᱟᱵᱚ ᱵᱞᱚᱜ ᱫᱚ ᱱᱟᱦᱟᱜ ᱤᱧ ᱥᱴᱟᱨᱴ ᱮᱫ ᱛᱟᱵᱚᱣᱟ᱾ ᱟᱫᱚ ᱱᱟᱦᱟᱜ ᱟᱞᱮ ᱨᱮ ᱱᱟᱦᱟᱜ ᱡᱟᱦᱟᱸ ᱥᱩᱴᱤᱝ ᱪᱟᱹᱞᱩ ᱟᱠᱟᱱ ᱫᱚ ᱱᱟᱦᱟᱜ, ᱩᱱᱠᱩ ᱫᱚ ᱱᱟᱦᱟᱜ ᱦᱟᱱᱛᱮ ᱨᱮ ᱢᱮᱱᱟᱜ ᱠᱚᱣᱟ, ᱛᱚ ᱚᱱᱛᱮ ᱨᱮ ᱫᱚᱢᱮ ᱫᱚᱢᱮ ᱞᱟᱭᱤᱴ ᱧᱮᱞᱚᱜ ᱠᱟᱱᱟ᱾ ᱟᱫᱚ ᱱᱟᱦᱟᱜ ᱦᱚᱲ ᱠᱚ ᱧᱮᱞᱚᱜ ᱠᱟᱱᱟ ᱥᱮ ᱵᱟᱝ, ᱟᱫᱚ ᱥᱩᱨ ᱥᱮᱱ ᱵᱚᱱ ᱪᱟᱞᱟᱣ ᱤᱫᱤᱜᱼᱟ᱾ ᱛᱚᱵᱮ ᱩᱱᱠᱩ ᱱᱟᱥᱮ ᱱᱟᱥᱮ ᱯᱩᱞᱩᱜ ᱯᱩᱞᱩᱜ ᱠᱚ ᱧᱮᱞᱚᱜ ᱠᱟᱱᱟ᱾ ᱚᱸᱰᱮᱱᱟᱜ ᱥᱩᱴᱤᱝ ᱫᱚ ᱪᱟᱹᱞᱩ ᱟᱠᱟᱱᱟ᱾ ᱟᱫᱚ ᱱᱟᱦᱟᱜ ᱚᱸᱰᱮᱱᱟᱜ ᱥᱟᱣᱩᱱᱰ ᱫᱚᱢᱮ ᱪᱟᱹᱞᱩ ᱟᱠᱟᱱᱟ, ᱥᱟᱣᱩᱱᱰ ᱫᱚᱢᱮ ᱥᱟᱰᱮ ᱠᱟᱱᱟ ᱱᱟᱦᱟᱜ᱾ ᱟᱫᱚ ᱱᱟᱦᱟᱜ ᱨᱚᱲ ᱠᱚ ᱱᱟᱦᱟᱜ ᱟᱸᱡᱚᱢᱚᱜᱼᱟ ᱥᱮ ᱵᱟᱝᱟ? ᱱᱚᱜᱼᱚ ᱱᱚᱝᱠᱟ ᱠᱚ ᱨᱮᱰᱤ ᱪᱟᱵᱟ ᱟᱠᱟᱱᱟ ᱱᱟᱦᱟᱜ ᱥᱩᱴᱤᱝ ᱞᱟᱹᱜᱤᱫ᱾ ᱟᱨ ᱱᱚᱰᱮ ᱱᱟᱦᱟᱜ ᱢᱚᱝᱜᱚᱞᱮ ᱦᱮᱡ ᱟᱠᱟᱱᱟ, ᱢᱚᱝᱜᱚᱞ ᱥᱟᱞᱟᱜ ᱧᱟᱯᱟᱢ ᱦᱚᱪᱚ ᱠᱮᱛᱟ ᱵᱚᱱᱟ ᱱᱟᱦᱟᱜ᱾ ᱢᱚᱝᱜᱚᱞ ᱟᱨ ᱯᱨᱤᱭᱟ ᱠᱤᱱ ᱦᱮᱡ ᱟᱠᱟᱱᱟ᱾ ᱱᱟᱛᱮ ᱨᱮ ᱡᱮᱱᱟᱨᱮᱴᱟᱨ ᱪᱟᱹᱞᱩ ᱟᱠᱟᱱᱟ, ᱱᱟᱛᱮ ᱨᱮ ᱥᱟᱣᱩᱱᱰ ᱪᱟᱹᱞᱩ ᱟᱠᱟᱱᱟ᱾ ᱟᱨ ᱱᱩᱠᱩ ᱛᱟᱞᱮ ᱠᱚᱲᱟ ᱠᱚ ᱯᱩᱨᱟᱹ ᱠᱚ ᱨᱮᱰᱤ ᱪᱟᱵᱟ ᱟᱠᱟᱱᱟ᱾ ᱥᱟᱵᱥᱠᱨᱟᱭᱤᱵ ᱯᱮ, ᱡᱟᱦᱟᱱᱟᱜ ᱛᱮᱯᱮ ᱪᱤᱠᱟᱹᱭᱟ ᱵᱟᱯᱮ ᱪᱤᱠᱟᱹᱭᱟ, ᱪᱮᱱᱮᱞ ᱥᱟᱵᱥᱠᱨᱟᱭᱤᱵ ᱠᱟᱜ ᱯᱮ, ᱨᱚᱵᱤ ᱢᱟᱱᱰᱤ ᱚᱯᱷᱤᱥᱤᱭᱟᱞ᱾ ᱪᱮᱫᱟᱜ ᱥᱮ ᱱᱚᱣᱟ ᱨᱮ ᱰᱮᱞᱤ ᱜᱮ ᱟᱹᱰᱤ ᱢᱚᱥᱛ ᱢᱚᱥᱛ ᱵᱞᱚᱜᱤᱝ ᱯᱮ ᱧᱮᱧᱟᱢᱟ᱾ ᱟᱨ ᱤᱧᱟᱹᱜ ᱪᱮᱱᱮᱞ ᱦᱚᱸ ᱥᱟᱵᱥᱠᱨᱟᱭᱤᱵ ᱠᱟᱜ ᱯᱮ, ᱡᱟᱦᱟᱸ ᱫᱚ ᱦᱩᱭᱩᱜ ᱠᱟᱱᱟ BM Jharkhand ᱫᱤᱥᱚᱢ᱾ ᱟᱨ ᱤᱧᱟᱹᱜ ᱫᱚ ᱦᱩᱭᱩᱜ ᱠᱟᱱᱟ ᱢᱤᱥᱴᱟᱨ ᱢᱚᱦᱟ ᱵᱞᱚᱜ ᱪᱮᱱᱮᱞ᱾ ᱟᱪᱪᱷᱟ, ᱚᱱᱛᱮ ᱨᱮ ᱟᱞᱮ ᱨᱮᱱ ᱦᱤᱨᱳᱭᱤᱱ ᱠᱚᱠᱚ ᱨᱮᱰᱤ ᱠᱟᱱᱟ᱾ ᱟᱫᱚ ᱞᱟᱭᱤᱴ ᱚᱱᱛᱮ ᱠᱷᱚᱱᱟᱜ ᱱᱟᱦᱟᱜ ᱯᱟᱲᱟᱣ ᱟᱠᱟᱱᱟ ᱱᱟᱦᱟᱜ ᱠᱤᱪᱷᱩ ᱞᱟᱭᱤᱴ, ᱩᱱᱟᱹᱜ ᱵᱷᱤᱰᱤᱭᱳ ᱴᱟ ᱩᱱᱟᱹᱜ ᱠᱣᱟᱞᱤᱴᱤ ᱵᱟᱭ ᱦᱤᱡᱩᱜ ᱠᱟᱱᱟ ᱯᱟᱞᱮᱫ᱾ ᱟᱨ ᱱᱚᱛᱮ ᱨᱮ ᱡᱮᱱᱟᱨᱮᱴᱟᱨ ᱥᱟᱰᱮ ᱠᱟᱱᱟ ᱵᱷᱚᱠᱚ ᱵᱷᱚᱠᱚ, ᱟᱨ ᱱᱚᱛᱮ ᱢᱟᱭᱤᱠ ᱥᱟᱰᱮ ᱠᱟᱱᱟ ᱜᱩᱫ ᱜᱩᱫ᱾ ᱱᱚᱛᱮ ᱨᱮ ᱵᱤᱠᱨᱚᱢ᱾ ᱪᱮᱫ ᱞᱮᱠᱟ ᱦᱮᱡ ᱦᱩᱭ ᱠᱟᱱᱟ? ᱦᱳᱭ, ᱦᱮᱡ ᱦᱩᱭ ᱠᱟᱱᱟ᱾ ᱟᱪᱪᱷᱟ, ᱟᱪᱪᱷᱟ᱾ ᱦᱳᱭ, ᱪᱮᱫ ᱞᱮᱠᱟ? ᱦᱮᱸ᱾ ᱟᱨ ᱱᱚᱜᱼᱚᱭ ᱱᱟᱜ ᱥᱩᱴᱤᱝ ᱛᱤᱨᱮ ᱱᱟᱜ ᱥᱴᱟᱨᱴᱚᱜ ᱠᱟᱱᱟ, ᱚᱱᱟ ᱜᱮ ᱱᱟᱜ ᱛᱟᱺᱜᱤ ᱨᱮ ᱢᱮᱱᱟᱜ ᱵᱚᱱᱟ᱾ ᱛᱟᱺᱜᱤ ᱨᱮ ᱢᱮᱱᱟᱜ ᱵᱚᱱᱟ ᱱᱟᱜ᱾ ᱥᱴᱮᱯ ᱠᱚ ᱯᱨᱮᱠᱴᱤᱥ ᱪᱟᱹᱞᱩ ᱟᱠᱟᱱᱟ᱾ ᱵᱞᱚᱜᱟᱨ ᱠᱟᱱᱟ, ᱟᱹᱰᱤ ᱢᱟᱨᱟᱝ ᱯᱮ ᱴᱷᱤᱠᱟᱹᱭ ᱜᱮᱭᱟ ᱯᱮ ᱱᱩᱭ᱾ ᱢᱟᱱᱮ ᱚᱠᱟ ᱡᱟᱛᱨᱟ ᱨᱮ ᱢᱤᱣᱡᱤᱠ ᱜᱮᱭᱟᱢ ᱨᱚᱵᱤ ᱫᱟ? ᱱᱤᱭᱩ ᱡᱟᱨᱯᱟ ᱨᱮ᱾ ᱱᱤᱭᱩ ᱡᱟᱨᱯᱟ ᱨᱮ ᱱᱩᱭ ᱢᱤᱣᱡᱤᱠ ᱜᱮᱭᱟ᱾ ᱥᱩᱴᱤᱝ ᱪᱟᱹᱞᱩ ᱩᱛᱟᱹᱨ ᱟᱠᱟᱱᱟ ᱱᱤᱛᱚᱜ ᱫᱚ᱾ ᱥᱩᱴᱤᱝ ᱯᱩᱨᱟᱹ ᱪᱟᱹᱞᱩ ᱩᱛᱟᱹᱨ ᱟᱠᱟᱱᱟ, ᱯᱩᱨᱟᱹ ᱠᱚᱭᱚᱜ ᱯᱮ᱾ ᱟᱹᱰᱤ ᱮᱴᱟᱜ ᱜᱮ᱾ ᱚᱱᱛᱮ ᱨᱮ ᱠᱩᱲᱤ ᱠᱚ ᱢᱮᱱᱟᱜ ᱠᱚ ᱛᱟᱞᱮᱭᱟ, ᱚᱱᱛᱮ ᱨᱮᱠᱚ ᱡᱤᱨᱟᱹᱣ ᱵᱟᱲᱟ ᱟᱠᱟᱱᱟ᱾ ᱛᱤᱨᱞᱟᱹ ᱦᱚᱯᱚᱱᱟᱜ ᱥᱩᱴᱤᱝ ᱪᱟᱹᱞᱩ ᱟᱠᱟᱱᱟ, ᱯᱨᱤᱭᱟ ᱢᱩᱱᱰᱟ ᱟᱭᱳ ᱦᱚᱲ᱾ ᱚᱸᱰᱮ ᱵᱚᱱ ᱧᱮᱞ ᱞᱮᱜᱮ ᱪᱮᱫ ᱞᱮᱠᱟ ᱠᱚ ᱥᱩᱴᱤᱝ ᱮᱜᱼᱟ᱾ ᱠᱟᱪᱲᱟ ᱠᱟᱪᱲᱤ ᱠᱟᱱᱟ ᱠᱚ᱾ ᱱᱩᱭ ᱠᱮᱢᱨᱟ ᱵᱟᱞᱟᱭ ᱚᱱᱛᱮ ᱟᱠᱚ ᱠᱟᱱᱟ ᱟᱨ ᱟᱠᱚ ᱦᱟᱱᱛᱮ ᱠᱚ ᱠᱟᱪᱲᱟ ᱠᱟᱪᱲᱤ ᱜᱚᱫᱚᱜ ᱠᱟᱱᱟ ᱮᱠᱫᱚᱢ᱾ ᱛᱟᱣᱟᱜ ᱛᱟᱹᱠᱤᱧᱚᱜ ᱠᱟᱱᱟ ᱠᱚ᱾ ᱨᱟᱹᱥᱠᱟᱹ ᱜᱮᱢ ᱵᱩᱡᱷᱟᱹᱣᱟ᱾ ᱚᱱᱮ ᱨᱚᱢᱮᱥ ᱮ ᱞᱟᱹᱭ ᱟᱠᱚ ᱠᱟᱱᱟ ᱱᱟᱦᱟᱜ ᱪᱮᱫ ᱞᱮᱠᱟ ᱠᱚ ᱠᱚᱨᱟᱣᱟ᱾ ᱚᱱᱟ ᱵᱟᱭ ᱠᱩᱥᱤᱭᱟᱫᱟ, ᱟᱫᱚ ᱱᱟᱦᱟᱜ ᱫᱚᱦᱲᱟᱭ ᱴᱮᱠ ᱠᱟᱛᱮ ᱦᱟᱛᱟᱣ ᱦᱚᱪᱚ ᱠᱚᱣᱟ ᱱᱤᱛᱚᱜ ᱫᱚ ᱟᱨᱦᱚᱸ ᱫᱚᱦᱲᱟ᱾ ᱟᱨ ᱠᱚ ᱨᱮᱰᱤ ᱪᱟᱵᱟᱭᱮᱱᱟ ᱦᱟᱱᱠᱩ᱾ ᱮᱱᱟ ᱥᱮ ᱵᱟᱝᱟ? ᱜᱟᱱ ᱞᱮᱭᱟ ᱠᱚ ᱥᱮ ᱵᱟᱝᱟ? ᱪᱮᱫ ᱪᱚ ᱱᱟᱦᱟᱜ ᱞᱟᱹᱭ ᱟᱠᱚ ᱠᱟᱱᱟ, ᱵᱟᱝ ᱟᱸᱡᱚᱢᱚᱜ ᱠᱟᱱᱟ᱾ ᱡᱟᱦᱟᱱᱟᱜ ᱜᱮ ᱱᱟᱦᱟᱜ ᱞᱟᱹᱭ ᱟᱠᱚ ᱠᱟᱱᱟ, ᱜᱟᱱ ᱟᱠᱟᱱ ᱵᱟᱝ ᱜᱟᱱ ᱟᱠᱟᱱ᱾ ᱡᱩᱫᱤ ᱵᱟᱝ ᱜᱟᱱ ᱟᱠᱟᱱ ᱠᱷᱟᱱ ᱱᱟᱦᱟᱜ ᱫᱚᱦᱲᱟ ᱠᱚ ᱦᱟᱛᱟᱣᱟ, ᱟᱨ ᱡᱩᱫᱤ ᱜᱟᱱ ᱟᱠᱟᱱ ᱠᱷᱟᱱ ᱱᱟᱦᱟᱜ ᱟᱨ ᱞᱟᱦᱟ ᱥᱮᱱ ᱞᱮ ᱪᱟᱞᱟᱜᱼᱟ᱾ ᱟᱫᱚ ᱵᱷᱤᱰᱤᱭᱳ ᱨᱮᱦᱚᱸ ᱟᱹᱞᱤᱧ ᱠᱚ ᱥᱩᱴᱤᱝ ᱧᱚᱜ ᱞᱤᱧ ᱞᱟᱹᱜᱤᱫ ᱱᱟᱦᱟᱜ᱾ ᱟᱫᱚ ᱱᱟᱦᱟᱜ ᱤᱧ ᱫᱚ ᱮᱠᱪᱩᱭᱮᱞᱤ ᱱᱚᱣᱟ ᱥᱮᱨᱮᱧ ᱫᱚ ᱱᱟᱦᱟᱜ ᱵᱟᱹᱧ ᱨᱩ ᱠᱟᱜᱼᱟ᱾ ᱛᱚ ᱪᱚᱞᱚ ᱵᱷᱤᱰᱤᱭᱳ ᱨᱮ ᱠᱟᱹᱴᱤᱡ ᱵᱚᱱ ᱥᱩᱴᱤᱝ ᱧᱚᱜ ᱠᱚᱣᱟ᱾ ᱟᱫᱚ ᱡᱚᱠᱷᱚᱱᱮ ᱞᱟᱹᱭᱮᱜᱼᱟ ᱜᱤᱫᱽᱨᱟᱹ, ᱟᱫᱚ ᱵᱟᱹᱵᱩ ᱜᱤᱫᱽᱨᱟᱹ ᱡᱚᱠᱷᱚᱱᱮ ᱞᱟᱹᱭᱮᱜᱼᱟ, ᱥᱮ ᱢᱟᱨᱟᱝ ᱵᱟᱹᱵᱩ ᱪᱮᱫ ᱮᱢ ᱞᱟᱹᱭᱮᱜᱼᱟ? ᱦᱮᱸ, ᱚᱵᱚᱥᱥᱳᱭ, ᱚᱵᱚᱥᱥᱳᱭ᱾ ᱱᱚᱜᱼᱚ ᱱᱚᱝᱠᱟ ᱱᱟᱦᱟᱜ᱾ ᱟᱫᱚ ᱱᱤᱛᱚᱜ ᱫᱚ ᱟᱹᱞᱤᱧ ᱦᱚᱸ ᱠᱟᱹᱴᱤᱡ ᱠᱚ ᱥᱩᱴᱤᱝ ᱧᱚᱜ ᱞᱤᱧ ᱞᱟᱹᱜᱤᱫ ᱱᱟᱦᱟᱜ, ᱢᱟᱨᱟᱝ ᱵᱟᱹᱵᱩ ᱛᱟᱹᱞᱤᱧ᱾ ᱟᱨ ᱯᱮᱰ, ᱢᱟᱱᱮ ᱚᱨᱜᱟᱱ, ᱩᱱᱠᱩᱣᱟᱜ ᱥᱤᱱ ᱫᱚ ᱱᱟᱦᱟᱜ ᱦᱟᱛᱟᱣ ᱮᱱᱟ᱾ ᱩᱱᱠᱩ ᱦᱤᱨᱳᱭᱤᱱ ᱠᱚ, ᱯᱨᱤᱭᱟ ᱢᱩᱱᱰᱟ᱾ ᱴᱳᱴᱟᱞ ᱫᱚ ᱱᱟᱦᱟᱜ ᱵᱟᱝ ᱦᱟᱛᱟᱣ ᱟᱠᱟᱱ ᱜᱮᱭᱟ ᱱᱟᱦᱟᱜ, ᱦᱟᱱᱛᱮ ᱨᱮ ᱟᱨᱚ᱾ ᱟᱫᱚ ᱠᱷᱟᱹᱞᱤ ᱥᱴᱟᱨᱴᱤᱝ ᱠᱟᱜ ᱞᱮ, ᱥᱴᱟᱨᱴ᱾ ᱴᱷᱤᱠ ᱜᱮᱭᱟ, ᱱᱤᱛᱚᱜ ᱫᱚ᱾ ᱤᱧ ᱢᱮᱱᱟ ᱩᱱᱤ ᱫᱚ ᱠᱚᱢᱮᱰᱤ ᱦᱟᱛᱟᱲᱟᱭ, ᱩᱱᱤ ᱫᱚ ᱡᱟᱦᱟᱱᱟᱜ ᱜᱮ᱾ ᱱᱩᱠᱩ ᱢᱮᱨᱚᱢ ᱠᱚᱦᱚᱸ ᱞᱮ ᱥᱩᱴᱤᱝ ᱠᱮᱫ ᱠᱚᱣᱟ, ᱟᱨ ᱦᱟᱱᱠᱩ ᱯᱳᱞᱴᱨᱤ ᱠᱚ, ᱠᱚᱲᱦᱟ ᱠᱚ, ᱪᱮᱫ ᱠᱚᱪᱚ ᱠᱚ ᱥᱩᱴᱤᱝᱟ ᱵᱟᱵᱟ, ᱪᱮᱫ ᱮᱢ ᱵᱟᱲᱟᱭᱟ᱾ ᱯᱮᱭᱟ ᱠᱷᱟᱹᱥᱤ ᱮᱠᱫᱚᱢ, ᱢᱮᱨᱚᱢ ᱠᱷᱟᱹᱥᱤ᱾ ᱯᱟᱹᱴᱷᱤ ᱠᱟᱱᱟ ᱪᱮ ᱠᱚ ᱠᱷᱟᱹᱥᱤ? ᱠᱷᱟᱹᱥᱤ ᱜᱮ, ᱠᱷᱟᱹᱥᱤ ᱜᱮ᱾ ᱠᱷᱟᱹᱥᱤ ᱠᱚ, ᱯᱳᱞᱴᱨᱤ ᱠᱚ, ᱵᱟᱵᱟ ᱨᱮ᱾ ᱥᱴᱮᱯ ᱠᱚ ᱯᱨᱮᱠᱴᱤᱥ ᱮ, ᱥᱴᱮᱯ᱾ ᱰᱟᱱᱥ ᱥᱴᱮᱯ ᱠᱚ ᱯᱨᱮᱠᱴᱤᱥ ᱮ᱾ ᱨᱚᱢᱮᱥ ᱵᱟᱹᱵᱩ ᱟᱨ ᱯᱨᱤᱭᱟ ᱢᱩᱱᱰᱟ ᱦᱟᱜ ᱰᱩᱭᱮᱴ ᱥᱤᱱ ᱠᱟᱹᱴᱤᱡ ᱞᱮ ᱨᱟᱠᱟᱵ ᱧᱚᱜᱮᱜᱼᱟ᱾ ᱞᱟᱭᱤᱴ ᱠᱚ ᱪᱟᱵᱟ ᱤᱫᱤᱜ ᱠᱟᱱ ᱛᱟᱞᱮᱭᱟ ᱟᱨ ᱥᱩᱴ ᱢᱟ ᱟᱹᱣᱨᱤ ᱪᱟᱵᱟᱜᱼᱟ᱾ ᱛᱚ ᱫᱮᱠᱷᱤ ᱛᱤᱱᱟᱹᱜ ᱫᱷᱩᱨ ᱞᱮ ᱪᱤᱠᱟᱹ ᱫᱟᱲᱮᱭᱟᱜ ᱠᱟᱱᱟ᱾ ᱛᱚ ᱡᱮᱱᱟᱨᱮᱴᱟᱨ ᱠᱚᱞᱮ ᱵᱚᱱᱫ ᱠᱮᱜᱼᱟ, ᱥᱩᱴᱤᱝ ᱞᱮ ᱵᱚᱱᱫ ᱠᱮᱜᱼᱟ ᱪᱮᱫ ᱪᱚᱝ ᱯᱟᱞᱮᱫ ᱚᱱᱠᱟᱧ ᱵᱩᱡᱷᱟᱹᱣᱮᱜᱼᱟ᱾ ᱵᱟᱝ, ᱥᱩᱴᱤᱝ ᱫᱚ ᱦᱩᱭᱩᱜᱼᱟ, ᱚᱱᱟ ᱞᱟᱭᱤᱴ ᱞᱮ ᱵᱮᱵᱚᱥᱛᱷᱟᱭᱟ᱾ ᱞᱟᱭᱤᱴ ᱵᱮᱵᱚᱥᱛᱷᱟ? ᱞᱟᱭᱤᱴ ᱞᱮ ᱵᱮᱵᱚᱥᱛᱷᱟᱭᱟ᱾ ᱚ, ᱞᱟᱭᱤᱴ ᱵᱮᱵᱚᱥᱛᱷᱟ᱾ ᱯᱩᱨᱟᱹ ᱨᱩ ᱡᱮ ᱨᱩᱭᱮᱜᱼᱟᱭ᱾ ᱟᱹᱰᱤ ᱡᱳᱨ, ᱟᱹᱰᱤ ᱥᱚᱠᱛᱚ ᱪᱷᱩᱴᱟᱹᱣ ᱟᱠᱟᱱ ᱛᱟᱞᱮᱭᱟ᱾ ᱯᱷᱤᱨᱤ ᱛᱮᱜᱮ ᱯᱮ ᱨᱩᱭᱟ? ᱟᱹᱰᱤ ᱱᱟᱯᱟᱭ ᱦᱚᱲ ᱠᱟᱱᱟ ᱯᱮ᱾ ᱡᱟ ᱦᱚᱲ ᱯᱮ ᱨᱟᱹᱥᱠᱟᱹ ᱦᱚᱪᱚᱭᱮᱫ ᱠᱚᱣᱟ ᱡᱟ᱾ ᱢᱟᱱᱮ ᱟᱞᱮ ᱱᱤᱡᱮᱨᱟᱜ ᱞᱟᱭᱤᱱ ᱠᱞᱤᱭᱟᱨ ᱥᱟᱱᱟ ᱞᱮ ᱠᱟᱱᱟ᱾ ᱟᱪᱪᱷᱟ᱾ ᱥᱴᱟᱨᱴᱤᱝ ᱫᱚ ᱢᱟᱱᱮ ᱯᱷᱤᱨᱤ ᱛᱮᱜᱮ᱾ ᱰᱟᱱᱥᱟᱨ ᱠᱚᱲᱟ ᱠᱚ ᱠᱟᱹᱴᱤᱡ ᱠᱚ ᱨᱩ ᱧᱚᱜᱮᱫ ᱛᱟᱞᱮᱭᱟ ᱠᱚ᱾ ᱰᱟᱱᱥᱟᱨ ᱠᱚᱲᱟ ᱠᱚ ᱠᱟᱹᱴᱤᱡ ᱠᱚ ᱨᱩ ᱧᱚᱜᱮᱫ ᱛᱟᱞᱮᱭᱟ᱾ ᱨᱩᱭ ᱯᱮ, ᱨᱩᱭ ᱯᱮ, ᱯᱩᱨᱟᱹ ᱨᱩᱭ ᱯᱮ᱾ ᱯᱚᱥᱟᱜ ᱤᱫᱤ ᱜᱚᱫ ᱯᱮ᱾ ᱨᱩ ᱤᱫᱤᱭᱮᱫ ᱛᱟᱞᱮᱭᱟ ᱠᱚ ᱠᱚᱲᱟ ᱠᱚ ᱠᱟᱹᱴᱤᱡ᱾ ᱦᱳᱭ᱾ ᱛᱮᱦᱮᱧ ᱫᱚ ᱯᱤᱠᱱᱤᱠ ᱢᱟᱱᱟᱣ ᱦᱩᱭᱩᱜ ᱠᱟᱱᱟ ᱛᱚ᱾ ᱟᱫᱚ ᱯᱩᱨᱟᱹ ᱞᱮ ᱜᱚᱰᱟᱭᱮᱫᱼᱟ᱾ अच्छा, शादी वाला? ओ, शादी वाला बजा रहे हैं। हम बिहारी वाला गाना गाएंगे क्या? हम बिहारी वाला। ᱟᱞᱮ ᱦᱤᱨᱳ ᱠᱟᱹᱴᱤᱡ ᱨᱩ ᱥᱟᱱᱟᱭᱮ ᱠᱟᱱᱟ, ᱠᱟᱹᱴᱤᱡ ᱨᱩ ᱵᱤᱰᱟᱹᱣᱮᱫᱼᱟ, ᱪᱮᱫ ᱞᱮᱠᱟᱭ ᱫᱟᱲᱮᱭᱟᱜ ᱠᱟᱱᱟ ᱥᱮ ᱵᱟᱝ᱾ ᱪᱮᱫ? तोरे तोरे में दिला लगे। मिले जरूर। ᱥᱩᱴᱤᱝ ᱪᱟᱵᱟᱭᱮᱱᱟ? ᱟᱹᱣᱨᱤ ᱪᱟᱵᱟᱜᱼᱟ, ᱮᱠᱷᱚᱱᱳ ᱵᱟᱹᱠᱤ ᱦᱮᱱᱟᱜ ᱜᱮᱭᱟ, ᱢᱟᱱᱮ ᱦᱟᱯ ᱠᱷᱚᱱᱟᱜ ᱠᱟᱹᱴᱤᱡ ᱡᱟᱹᱥᱛᱤ ᱦᱩᱭ ᱠᱟᱱᱟ᱾ ᱛᱟᱨᱯᱚᱨᱮ ᱚᱱᱟ ᱠᱟᱹᱴᱤᱡ ᱠᱟᱹᱴᱤᱡ ᱦᱮᱱᱟᱜ, ᱠᱟᱹᱡ ᱪᱩᱞᱩᱝ᱾ ᱟᱨ ᱟᱹᱭᱩᱵ ᱮᱱᱟ ᱟᱹᱰᱤ ᱡᱳᱨ ᱜᱮ, ᱟᱨ ᱨᱟᱵᱟᱝ ᱠᱟᱱᱟ, ᱱᱚᱛᱮ ᱨᱮᱸᱜᱮᱡ ᱠᱟᱱᱟ, ᱪᱮᱫ ᱦᱚᱸ ᱵᱟᱹᱪᱩᱜ ᱟᱱᱟ᱾ ᱛᱚ ᱠᱷᱟᱹᱡᱟᱹᱲᱤ ᱦᱮᱱᱟᱜᱼᱟ, ᱵᱤᱞᱟᱹᱛᱤ ᱦᱮᱱᱟᱜᱼᱟ, ᱚᱱᱟ ᱠᱚᱜᱮ ᱡᱚᱢ ᱦᱩᱭᱩᱜ ᱠᱟᱱᱟ ᱱᱤᱭᱟᱹ ᱜᱷᱟᱹᱲᱤᱡ ᱫᱚ᱾ ᱪᱮᱫ ᱮᱢ ᱧᱟᱢᱟ ᱚᱱᱟ ᱰᱟᱹᱦᱤ ᱨᱮᱫᱚ? ᱱᱚᱜᱼᱚᱭ ᱛᱟᱞᱮ ᱠᱮᱢᱨᱟ ᱯᱩᱨᱟᱹ ᱵᱚᱛ ᱵᱚᱛᱚᱨ ᱰᱚᱜ ᱰᱚᱜ ᱠᱚ ᱰᱟᱝᱠᱟ ᱰᱟᱹᱠᱩᱨ ᱥᱤᱢ ᱞᱟᱡ ᱛᱮᱫ ᱞᱮᱠᱟ ᱦᱟᱱᱮ ᱪᱮᱫ ᱠᱚᱪᱚ᱾ ᱟᱨ ᱱᱩᱭ ᱫᱚ ᱠᱮᱢᱨᱟ ᱵᱟᱞᱟ ᱛᱟᱞᱮ᱾ ᱵᱟᱹᱵᱩ, ᱡᱚᱦᱟᱨ ᱜᱮ, ᱤᱧᱟᱹᱜ ᱧᱩᱛᱩᱢ ᱫᱚ ᱩᱢᱮᱥ ᱥᱚᱨᱮᱱ᱾ ᱦᱮᱸ᱾ ᱱᱩᱭ ᱠᱷᱟᱹᱛᱤᱨ ᱜᱮ ᱱᱟᱦᱟᱜ ᱞᱮ ᱧᱮᱞᱚᱜᱼᱟ ᱱᱟᱦᱟᱜ ᱟᱯᱮ ᱠᱚ ᱛᱟᱞᱟ ᱨᱮᱫᱚ᱾ ᱟᱫᱚ ᱥᱩᱴᱤᱝ ᱫᱚᱞᱤᱧ ᱵᱟᱹᱜᱤ ᱦᱚᱴᱚ ᱟᱠᱟᱫ ᱠᱚᱣᱟ᱾ ᱟᱫᱚ ᱱᱤᱛᱚᱜ ᱫᱚ ᱟᱹᱞᱤᱧ ᱫᱚ ᱮᱠᱪᱩᱭᱮᱞᱤ ᱨᱮᱸᱜᱮᱡ ᱠᱮᱫ ᱞᱤᱧᱟ, ᱵᱩᱡᱷᱟᱹᱣ᱾ ᱟᱫᱚ ᱦᱮᱡ ᱮᱱᱟᱞᱤᱧ ᱮᱞᱮᱱ ᱵᱟᱹᱵᱩ ᱛᱟᱹᱞᱤᱧ᱾ ᱟᱹᱞᱤᱧ ᱫᱚ ᱱᱤᱛᱚᱜ ᱰᱷᱟᱵᱟ ᱞᱤᱧ ᱦᱮᱡ ᱟᱠᱟᱱᱟ᱾ ᱱᱚᱣᱟ ᱯᱮ ᱧᱮᱞ ᱫᱟᱲᱮᱭᱟᱜ ᱠᱟᱱᱟ, ᱨᱩᱴᱤ ᱟᱨ ᱡᱤᱞ᱾ ᱱᱤᱛᱚᱜ ᱫᱚᱞᱤᱧ ᱡᱚᱢ ᱞᱟᱹᱜᱤᱫ ᱱᱟ᱾ ᱨᱮᱸᱜᱮᱡ ᱨᱮᱫᱚ ᱡᱚᱢ ᱦᱩᱭᱩᱜᱼᱟ ᱢᱟᱲᱟᱝ, ᱥᱮ ᱪᱮᱫ ᱞᱮᱠᱟ? ᱦᱳᱭ, ᱦᱳᱭ᱾ ᱴᱷᱤᱠ ᱜᱮᱭᱟ, ᱡᱚᱢ ᱛᱤᱠᱤᱱ ᱦᱚᱸ ᱪᱮᱫ ᱦᱚᱸ ᱵᱟᱝ ᱞᱤᱧ ᱧᱮᱞ᱾ ᱡᱚᱢ ᱨᱮᱱᱟᱜ ᱴᱟᱭᱤᱢ ᱵᱟᱞᱮ ᱧᱟᱢ ᱟᱠᱟᱫᱼᱟ, ᱵᱩᱡᱷᱟᱹᱣ᱾ ᱚᱱᱟᱛᱮ ᱟᱫᱚ ᱱᱤᱛᱚᱜ ᱫᱚ ᱟᱹᱞᱤᱧ ᱫᱚᱞᱤᱧ ᱦᱮᱡ ᱮᱱᱟ, ᱟᱠᱚ ᱫᱚᱠᱚ ᱥᱩᱴᱤᱝ ᱮᱫ ᱜᱮᱭᱟ, ᱟᱹᱞᱤᱧ ᱫᱚᱞᱤᱧ ᱵᱟᱜᱟᱣ ᱦᱮᱡ ᱮᱱᱟ᱾ ᱞᱟᱦᱟ ᱞᱤᱧ ᱡᱚᱢ ᱞᱮᱜᱮ, ᱛᱟᱨᱯᱚᱨ ᱡᱟᱦᱟᱱᱟᱜ᱾